ᱱᱚᱛᱮ ᱵᱟᱹᱨᱯᱟᱫᱟ ᱨᱮ ᱥᱮᱴᱮᱨ ᱟᱠᱟᱱᱟᱭ ᱵᱤᱨ ᱫᱤᱥᱚᱢ ᱨᱤᱱᱤᱡ ᱵᱤᱨ ᱪᱮᱴᱨᱟ, ᱟᱨ ᱟᱞᱮ ᱴᱚᱞᱟ ᱨᱮᱠᱚ ᱥᱮᱴᱮᱨ ᱟᱠᱟᱱᱟ ᱵᱤᱨ ᱫᱤᱥᱚᱢ ᱨᱤᱱ ᱱᱩᱠᱩ ᱡᱷᱟᱹᱞ ᱢᱩ ᱦᱟᱹᱛᱤ᱾ ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱤᱛᱚᱜ ᱱᱟᱦᱟᱜ ᱤᱧ ᱢᱤᱱᱟᱹᱧᱟ ᱱᱚᱣᱟ ᱫᱚ BCC audio. ᱱᱤᱛᱚᱜ ᱫᱚ ᱱᱟᱦᱟᱜ ᱤᱧ ᱚᱲᱟᱜ ᱤᱧ ᱪᱟᱞᱟᱜ ᱞᱟᱹᱜᱤᱫ ᱱᱟ, ᱟᱨ ᱛᱮᱦᱮᱧ ᱫᱚ ᱱᱟᱦᱟᱜ ᱦᱩᱭᱩᱜ ᱠᱟᱱᱟ 16 ᱛᱟᱹᱨᱤᱠᱷ, ᱟᱨ ᱚᱲᱟᱜ ᱠᱷᱚᱱᱟᱜ ᱤᱧ ᱫᱚᱧ ᱩᱰᱩᱠ ᱞᱮᱱᱟ 11 ᱛᱟᱹᱨᱤᱠᱷ, ᱢᱟᱱᱮ ᱱᱟᱦᱟᱜ 5 ᱢᱟᱦᱟ ᱯᱚᱨᱮ ᱱᱟᱦᱟᱜ ᱛᱮᱦᱮᱧ ᱫᱚ ᱚᱲᱟᱜ ᱤᱧ ᱨᱩᱣᱟᱹᱲ ᱠᱟᱱᱟ᱾ ᱢᱟᱱᱮ ᱱᱟᱦᱟᱜ ᱯᱨᱚᱛᱷᱚᱢᱤᱧ ᱦᱮᱡ ᱮᱱᱟ 11 ᱛᱟᱹᱨᱤᱠᱷ, ᱚᱱᱟ ᱫᱚ ᱵᱟᱞᱮᱥᱚᱨ ᱞᱮ ᱪᱟᱞᱟᱣ ᱞᱮᱱᱟ ᱯᱨᱳᱜᱨᱟᱢ, ᱟᱨ 11 ᱛᱟᱹᱨᱤᱠᱷ ᱢᱟ ᱫᱟᱜ ᱛᱮ ᱠᱮᱱᱥᱮᱞ ᱮᱱᱟ, ᱟᱫᱚ 12 ᱛᱟᱹᱨᱤᱠᱷ ᱞᱮ ᱠᱚᱨᱟᱣ ᱠᱮᱜᱼᱟ᱾ 13 ᱛᱟᱹᱨᱤᱠᱷ ᱱᱚᱰᱮ ᱦᱮᱡ ᱠᱟᱛᱮ 13, 14, 15, 13 ᱟᱨ 14 ᱫᱚ ᱱᱚᱰᱮ ᱠᱟᱹᱢᱤ ᱦᱩᱭᱱᱟ, ᱟᱨ 15 ᱫᱚ ᱜᱩᱨᱩ ᱢᱚᱭᱥᱟᱬᱤ ᱨᱮ ᱠᱟᱹᱢᱤ ᱦᱩᱭᱱᱟ᱾ ᱟᱫᱚ ᱴᱷᱤᱠ ᱜᱮᱭᱟ ᱛᱟᱵᱚᱱ, ᱛᱮᱦᱮᱧ ᱫᱚ ᱱᱟᱦᱟᱜ ᱚᱲᱟᱜ ᱪᱟᱞᱟᱣ ᱦᱩᱭᱩᱜ ᱠᱟᱱᱟ᱾ ᱟᱨ ᱛᱟᱵᱚᱱ ᱱᱚᱣᱟ ᱫᱚ ᱵᱤᱪᱷᱱᱟᱹ ᱵᱷᱟᱹᱭ, ᱱᱤᱛᱚᱜ ᱫᱚ ᱵᱤᱪᱷᱱᱟᱹ ᱵᱚᱱ ᱥᱟᱢᱴᱟᱣᱟ᱾ ᱟᱫᱚ ᱠᱚᱲᱟ ᱠᱟᱨᱟᱜ ᱞᱟᱭᱤᱯᱷ ᱫᱚ ᱱᱚᱜᱼᱚ ᱱᱚᱝᱠᱟᱱ ᱵᱤᱪᱷᱱᱟᱹ ᱛᱟᱵᱚᱱ᱾ ᱱᱚᱛᱮ ᱨᱮ AC ᱫᱚ ᱱᱟᱦᱟᱜ ᱢᱮᱱᱟᱜ ᱛᱟᱵᱚᱱᱟ, ᱦᱮᱸ ᱪᱮ? ᱱᱚᱛᱮ ᱨᱮ AC ᱢᱮᱱᱟᱜ ᱛᱟᱵᱚᱱᱟ ᱟᱨ ᱱᱚᱛᱮ ᱨᱮ ᱱᱚᱜᱼᱚ ᱱᱚᱝᱠᱟᱱ ᱟᱴᱮᱫ ᱛᱟᱵᱚᱱ᱾ ᱠᱚᱲᱟ ᱠᱟᱨᱟᱜ ᱞᱟᱭᱤᱯᱷ ᱫᱚ ᱚᱱᱠᱟ ᱵᱷᱟᱹᱭ, ᱢᱟᱱᱮ ACᱢ ᱧᱟᱢ ᱠᱷᱟᱱ ᱫᱚ ᱟᱴᱮᱫ ᱵᱟᱢ ᱧᱟᱢᱟ, ᱟᱨ ᱟᱴᱮᱫ ᱮᱢ ᱧᱟᱢ ᱠᱷᱟᱱ AC ᱵᱟᱢ ᱧᱟᱢᱟ, ᱦᱮᱸ ᱪᱮ? ᱴᱷᱤᱠ ᱜᱮᱭᱟ ᱛᱟᱵᱚᱱ, ᱥᱚᱵᱩ ᱵᱮᱲᱮ ᱡᱚᱛᱚᱣᱟᱜ ᱛᱮᱢᱟ ᱵᱟᱢ ᱯᱩᱨᱩᱱᱚᱜ ᱜᱮᱭᱟ, ᱦᱮᱸ ᱪᱮ? ᱢᱤᱫ ᱫᱷᱟᱣ ᱵᱮᱲᱮ ᱵᱮᱲᱮ, ᱡᱟᱦᱟᱸ ᱛᱤᱱ ᱠᱚᱨᱮ ᱫᱚ ᱠᱤᱪᱷᱩ ᱚᱵᱷᱟᱵᱽ ᱟᱱᱟᱴ ᱫᱚ ᱛᱟᱦᱮᱱ ᱜᱮᱭᱟ᱾ ᱚᱱᱟ ᱚᱵᱷᱟᱵᱽ ᱟᱱᱟᱴ ᱛᱟᱞᱟ ᱨᱮᱜᱮ ᱡᱤᱭᱚᱱ ᱠᱷᱟᱸᱰᱟᱣ ᱦᱩᱭᱩᱜᱼᱟ᱾ ᱴᱷᱤᱠ ᱜᱮᱭᱟ ᱛᱟᱵᱚᱱ, ᱤᱧ ᱟᱫᱚ ᱱᱚᱣᱟ ᱵᱤᱪᱷᱱᱟᱹ ᱠᱚᱧ ᱥᱟᱢᱴᱟᱣ ᱛᱤᱧᱟ, ᱟᱨ ᱥᱟᱢᱟᱱ ᱠᱚᱫᱚ ᱱᱟᱦᱟᱜ ᱦᱚᱞᱟ ᱨᱮᱜᱮᱧ ᱥᱟᱢᱴᱟᱣ ᱨᱮᱰᱤ ᱟᱠᱟᱫᱼᱟ, ᱦᱚᱞᱟ ᱟᱹᱭᱩᱵ᱾ ᱱᱚᱜᱼᱚᱭ ᱠᱚ ᱛᱟᱵᱚᱱ, ᱦᱟᱱᱮ ᱠᱚ, ᱟᱨ ᱱᱤᱛᱚᱜ ᱫᱚᱧ ᱩᱰᱩᱠ ᱩᱛᱟᱹᱨᱚᱜᱼᱟ᱾ ᱛᱚ ᱵᱚᱭᱦᱟ ᱠᱚ ᱛᱟᱵᱚᱱ, ᱥᱴᱩᱰᱤᱭᱳ ᱠᱷᱚᱱᱟᱜ ᱚᱲᱟᱜ ᱥᱮᱴᱮᱨ ᱦᱩᱭ ᱟᱠᱟᱱᱟ, ᱟᱨ ᱚᱲᱟᱜ ᱥᱮᱴᱮᱨ ᱠᱟᱛᱮ ᱡᱟᱹᱯᱤᱫ ᱦᱩᱭ ᱞᱮᱱᱟ᱾ ᱛᱟᱨᱯᱚᱨᱮ ᱥᱤᱸᱜᱟᱹᱲ ᱛᱚᱨᱟ ᱨᱮᱜᱮ ᱮᱠᱫᱚᱢ ᱯᱮᱭᱟ ᱦᱟᱹᱛᱤ ᱠᱚ ᱥᱮᱴᱮᱨ ᱞᱮᱱᱟ ᱟᱞᱮ ᱴᱚᱞᱟ ᱛᱮ᱾ ᱛᱟᱨᱯᱚᱨᱮ ᱞᱟᱜᱟ ᱵᱟᱲᱟ ᱠᱮᱫ ᱠᱚᱣᱟᱞᱮ, ᱵᱟᱹᱫᱽ ᱫᱷᱟᱨᱮ ᱫᱷᱟᱨᱮ ᱛᱮᱞᱮ ᱞᱟᱜᱟ ᱤᱫᱤ ᱠᱮᱫ ᱠᱚᱣᱟ, ᱮᱠᱫᱚᱢ ᱱᱚᱝᱠᱟ ᱛᱮ ᱱᱚᱝᱠᱟ ᱛᱮ ᱦᱟᱱᱮ ᱵᱟᱜᱟᱱ ᱞᱮ ᱞᱟᱜᱟ ᱤᱫᱤ ᱦᱚᱴᱚ ᱠᱟᱫ ᱠᱚᱣᱟ᱾ ᱛᱟᱨᱯᱚᱨᱮ ᱵᱟᱜᱟᱱ ᱞᱟᱜᱟ ᱤᱫᱤ ᱦᱚᱴᱚ ᱠᱟᱛᱮ ᱚᱲᱟᱜ ᱞᱮ ᱦᱮᱡ ᱠᱟᱛᱮ ᱞᱮ ᱡᱟᱹᱯᱤᱫ ᱧᱚᱜ ᱠᱟᱜᱼᱟ᱾ ᱮᱠᱫᱚᱢ ᱧᱤᱫᱟᱹ 12ᱴᱟ ᱥᱮᱱ ᱟᱨᱦᱚᱸ ᱫᱚᱦᱲᱟ ᱠᱚ ᱦᱮᱡ ᱮᱱᱟ, ᱟᱨᱦᱚᱸ ᱫᱚᱦᱲᱟ ᱠᱚ ᱦᱮᱡ ᱮᱱᱟ᱾ ᱛᱚ ᱤᱧ ᱫᱩᱧ ᱡᱟᱹᱯᱤᱫ ᱞᱮᱫ ᱛᱟᱦᱮᱸᱫ᱾ ᱛᱟᱨᱯᱚᱨᱮ ᱟᱞᱮ ᱟᱹᱛᱩ ᱨᱮᱱ ᱠᱚᱲᱟ ᱠᱚᱠᱚ ᱵᱟᱲᱟᱭ ᱧᱟᱢ ᱠᱮᱫ ᱠᱚᱣᱟ᱾ ᱟᱫᱚ ᱩᱱᱠᱩ ᱟᱫᱚ ᱠᱚ ᱯᱷᱳᱱ ᱟᱹᱫᱤᱧᱟ ᱡᱮ, "ᱫᱟᱫᱟ, ᱟᱢᱟᱜ ᱵᱟᱹᱫᱽ ᱨᱮ ᱦᱩᱲᱩ ᱠᱚ ᱡᱚᱢᱮᱜᱼᱟ ᱦᱟᱹᱛᱤ᱾" ᱟᱫᱚ ᱚᱱᱟᱛᱮ ᱮᱠᱫᱚᱢ ᱦᱟᱹᱭ ᱯᱷᱟᱹᱭ ᱞᱟᱭᱤᱴ ᱠᱚ, ᱯᱷᱚᱴᱠᱟ ᱠᱚ, ᱦᱩᱣᱟᱹᱲᱤ ᱠᱚ ᱥᱟᱵ ᱠᱟᱛᱮᱧ ᱦᱮᱡ ᱮᱱᱟ᱾ ᱛᱟᱨᱯᱚᱨᱮ ᱱᱚᱰᱮ ᱠᱷᱟᱹᱞᱤ ᱱᱚᱜᱼᱚ ᱱᱚᱰᱮ ᱚᱱᱟ ᱦᱚᱨ ᱨᱮ ᱱᱚᱝᱠᱟ ᱛᱮ ᱱᱟᱦᱟᱜ ᱦᱚᱨ ᱫᱚ, ᱱᱚᱰᱮ ᱮᱠᱫᱚᱢ ᱫᱟᱹᱲ ᱨᱟᱠᱟᱵ ᱠᱟᱛᱮ ᱱᱚᱝᱠᱟ ᱛᱮ ᱱᱚᱣᱟ ᱜᱟᱰᱟ, ᱱᱚᱣᱟ ᱜᱟᱹᱰᱭᱟᱹ ᱟᱲᱮ ᱟᱲᱮ ᱛᱤᱧ ᱫᱟᱹᱲ ᱤᱫᱤ ᱠᱮᱜᱼᱟ᱾ ᱮᱠᱫᱚᱢ ᱚᱱᱛᱮᱧ ᱫᱟᱹᱲ ᱥᱮᱴᱮᱨ ᱟᱠᱟᱱᱟ, ᱯᱩᱨᱟᱹ ᱮᱠᱫᱚᱢ ᱠᱷᱟᱹᱞᱤ ᱱᱚᱝᱠᱟ ᱠᱚ ᱫᱟᱹᱲ ᱠᱮᱜᱼᱟ, ᱨᱩᱴᱯᱩᱴ ᱠᱚ ᱫᱟᱹᱲ ᱠᱮᱜᱼᱟ ᱮᱠᱫᱚᱢ᱾ ᱟᱫᱚ ᱫᱮᱞᱟ ᱱᱤᱛᱚᱜ ᱵᱚᱱ ᱧᱮᱞᱟ ᱱᱟᱦᱟᱜ ᱱᱚᱰᱮ ᱠᱷᱚᱱᱟᱜ ᱡᱟᱦᱟᱸ ᱞᱮᱠᱟ ᱠᱚ ᱫᱟᱹᱲ ᱠᱮᱜᱼᱟ ᱥᱮ, ᱟᱹᱰᱤ ᱵᱟᱝ ᱴᱷᱤᱠ ᱠᱚ ᱧᱮᱞᱚᱜ ᱠᱟᱱ ᱛᱟᱦᱮᱸᱫ᱾ ᱟᱫᱚ ᱩᱱ ᱫᱚ ᱱᱟᱦᱟᱜ ᱵᱷᱤᱰᱤᱭᱳ ᱵᱟᱹᱧ ᱠᱚᱨᱟᱣ ᱫᱟᱲᱮᱭᱟᱫᱟ᱾ ᱛᱟᱨᱯᱚᱨᱮ ᱱᱚᱛᱮ ᱠᱷᱚᱱᱟᱜ ᱠᱚ ᱥᱟᱦᱟᱭᱮᱱᱟ, ᱛᱟᱨᱯᱚᱨᱮ ᱦᱟᱱᱛᱮ ᱨᱮᱠᱚ ᱛᱤᱸᱜᱩ ᱟᱠᱟᱱᱟ᱾ ᱟᱫᱚ ᱩᱱ ᱡᱚᱠᱷᱚᱱ ᱚᱸᱰᱮᱱᱟᱜ ᱵᱚᱱ ᱧᱮᱞᱟ᱾ ᱛᱟᱨᱯᱚᱨᱮ ᱱᱚᱰᱮ ᱦᱩᱲᱩ ᱠᱚ ᱡᱚᱢ ᱟᱠᱟᱫᱼᱟ ᱪᱮᱫ ᱞᱮᱠᱟ, ᱚᱱᱟ ᱠᱚᱵᱚᱱ ᱧᱮᱞᱟ ᱫᱮᱞᱟ᱾ ᱱᱩᱭ ᱢᱤᱫᱴᱟᱹᱝ ᱢᱟᱨᱟᱝ ᱩᱛᱟᱹᱨᱤᱡ, ᱱᱩᱭ ᱫᱚ ᱛᱟᱞᱟ ᱨᱤᱱᱤᱡ ᱫᱚ ᱦᱚᱯᱚᱱ ᱫᱷᱟᱨᱟ ᱜᱮᱭᱟᱭ᱾ ᱛᱟᱨᱯᱚᱨᱮ ᱱᱩᱜᱼᱩ ᱱᱩᱭ ᱫᱚ ᱟᱨᱦᱚᱸ ᱢᱟᱨᱟᱝᱟᱭ, ᱛᱟᱭᱚᱢ ᱨᱤᱱᱤᱡ ᱫᱚ᱾ ᱛᱟᱭᱚᱢ ᱨᱤᱱᱤᱡ ᱡᱷᱚᱛᱚ ᱠᱷᱚᱱᱟᱜ ᱢᱟᱨᱟᱝᱟ᱾ ᱯᱩᱨᱟᱹ ᱱᱩᱠᱩ ᱫᱚ ᱟᱞᱮᱭᱟᱜ ᱵᱟᱹᱫᱽ ᱨᱮ ᱡᱚᱢ ᱵᱟᱲᱟ ᱠᱟᱛᱮ ᱯᱩᱠᱷᱨᱤ ᱨᱮᱠᱚ ᱡᱚᱵᱮ ᱞᱮᱱᱟ᱾ ᱛᱟᱨᱯᱚᱨᱮ ᱱᱚᱣᱟ ᱫᱚ ᱱᱟᱦᱟᱜ ᱯᱩᱠᱷᱨᱤ ᱫᱷᱟᱨᱮ ᱫᱷᱟᱨᱮ ᱛᱮ ᱱᱟᱦᱟᱜ ᱠᱚ ᱯᱟᱨᱚᱢᱚᱜ ᱠᱟᱱᱟ ᱱᱟᱦᱟᱜ᱾ ᱚᱠᱟ ᱥᱮᱫ ᱠᱚ ᱪᱟᱞᱟᱜ ᱠᱟᱱᱟ ᱱᱟᱦᱟᱜ, ᱯᱟᱸᱡᱟ ᱟᱠᱟᱫ ᱠᱚᱣᱟ ᱵᱚᱱ᱾ ᱟᱫᱚ ᱛᱮᱦᱮᱧ ᱫᱚ ᱱᱟᱦᱟᱜ ᱦᱚᱲ ᱞᱮ ᱠᱚᱢ ᱫᱷᱟᱨᱟ ᱧᱚᱜ ᱜᱮᱭᱟ ᱱᱟᱦᱟᱜ, ᱛᱤᱱ ᱜᱷᱟᱹᱲᱤᱡ ᱱᱟᱦᱟᱜ ᱞᱮ ᱦᱚᱨᱦᱚ ᱫᱟᱲᱮᱭᱟᱠᱚ ᱠᱟᱱᱟ᱾ ᱛᱮᱦᱮᱧ ᱫᱚ ᱤᱱᱟᱹ ᱛᱤᱱᱟᱹᱜ ᱢᱮᱱᱟᱜ ᱵᱚᱱᱟ? ᱪᱷᱚ ᱡᱚᱱ ᱜᱟᱱ, ᱪᱷᱚ ᱡᱚᱱ ᱜᱟᱱ ᱢᱮᱱᱟᱜ ᱞᱮᱭᱟ ᱱᱟᱦᱟᱜ᱾ ᱩᱱᱠᱩ ᱠᱚ ᱛᱟᱲᱟᱢ ᱟᱠᱟᱜᱼᱟ ᱯᱩᱨᱟᱹ ᱞᱤᱫᱚᱥ ᱞᱚᱫᱚᱥ᱾ ᱧᱮᱞᱮᱫ ᱠᱚᱣᱟ ᱵᱚᱱ ᱱᱟᱦᱟᱜ ᱚᱠᱟ ᱫᱷᱟᱹᱵᱤᱡ ᱠᱚ ᱪᱟᱞᱟᱜ ᱠᱟᱱᱟ᱾ ᱛᱟᱨᱯᱚᱨᱮ ᱱᱤᱛᱚᱜ ᱦᱩᱲᱩ ᱢᱤᱫᱴᱮᱱ ᱠᱚ ᱧᱟᱢ ᱠᱟᱜ ᱜᱮᱭᱟ, ᱫᱟᱜ ᱮ ᱧᱩᱭᱟ ᱥᱮ ᱱᱩᱭ ᱫᱚ᱾ ᱦᱩᱲᱩ ᱠᱚ ᱧᱟᱢ ᱟᱠᱟᱫᱼᱟ ᱯᱩᱨᱟᱹ᱾ ᱱᱤᱛᱚᱜ ᱫᱚ ᱱᱟᱦᱟᱜ ᱦᱩᱲᱩ ᱴᱷᱮᱱ ᱠᱚ ᱪᱟᱞᱟᱜ ᱠᱟᱱᱟ᱾ ᱟᱨ ᱱᱚᱜᱼᱚ ᱱᱟ ᱱᱟᱦᱟᱜ ᱢᱤᱫᱴᱟᱝ ᱵᱟᱹᱫᱽ ᱨᱮ ᱵᱟᱠᱚ ᱤᱨ ᱟᱠᱟᱫᱼᱟ ᱛᱚ, ᱟᱫᱚ ᱱᱚᱰᱮ ᱱᱟᱦᱟᱜ ᱠᱚ ᱡᱚᱢᱮᱜᱼᱟ ᱱᱤᱛᱚᱜ ᱫᱚ᱾ ᱡᱚᱛᱚ ᱠᱚ ᱢᱤᱫ ᱴᱷᱮᱱ ᱮᱱᱟ᱾ ᱩᱱᱟᱹᱜ ᱥᱮᱬᱟ ᱥᱮᱬᱟ ᱤᱭᱟᱹ ᱥᱩᱸᱰᱮ ᱛᱩᱞᱮᱫ ᱛᱟᱭᱟ ᱚᱠᱟ ᱞᱮᱠᱟ? ᱩᱱᱟᱹᱜ ᱥᱮᱬᱟ ᱥᱮᱬᱟ ᱡᱚᱱᱛᱩ ᱥᱮ ᱢᱮᱨᱚᱢ ᱰᱟᱝᱨᱤ ᱦᱩᱭ ᱟᱠᱟᱱᱟ, ᱪᱩᱨᱟᱹᱣ ᱨᱟᱠᱟᱵ ᱮᱭᱟᱢ᱾ ᱱᱩᱠᱩ ᱢᱟ ᱪᱩᱨᱟᱹᱣ ᱦᱚᱸ ᱵᱟᱢ ᱫᱟᱲᱮᱭᱟᱠᱚᱣᱟ, ᱠᱷᱟᱹᱞᱤ ᱠᱚᱭᱚᱜ ᱠᱟᱭ ᱢᱮ ᱥᱟᱺᱜᱤᱧ ᱠᱷᱚᱱᱟᱜ, ᱡᱟᱦᱟᱱᱟᱜ ᱜᱮ ᱡᱟᱦᱟᱸ ᱪᱤᱠᱟᱹ ᱠᱮᱫ᱾ ᱤᱱᱟᱹ ᱢᱚᱥᱟᱞ ᱛᱮᱫ ᱠᱚ ᱵᱚᱛᱚᱨᱟᱜᱼᱟ, ᱚᱱᱟ ᱞᱟᱭᱤᱴ ᱛᱮᱫᱚ ᱢᱚᱴᱮ ᱵᱟᱠᱚ ᱵᱚᱛᱚᱨᱚᱜᱼᱟ᱾ ᱫᱟᱜ ᱮ ᱧᱩᱭᱟ ᱱᱩᱭ ᱫᱚ᱾ ᱴᱷᱤᱠ ᱜᱮᱭᱟ ᱛᱟᱵᱚᱱ, ᱱᱩᱠᱩ ᱫᱚ ᱤᱱᱠᱟᱹ ᱜᱮᱵᱚᱱ ᱧᱮᱞ ᱠᱚᱣᱟ ᱦᱟᱹᱛᱤ ᱫᱚ᱾ ᱱᱚᱜᱼᱚ ᱱᱚᱝᱠᱟ ᱛᱟᱵᱚᱱ ᱦᱩᱲᱩ ᱠᱚ ᱡᱚᱢ ᱠᱮᱫ ᱛᱟᱵᱚᱣᱟ, ᱮᱠᱫᱚᱢ ᱫᱟᱭᱟ ᱜᱮ᱾ ᱱᱚᱛᱮ ᱠᱷᱚᱱᱟᱜ ᱠᱚ ᱡᱚᱢ ᱠᱟᱜᱼᱟ ᱮᱠᱫᱚᱢ ᱱᱚᱝᱠᱟ, ᱱᱚᱜᱼᱚ ᱱᱟ ᱚᱱᱮ ᱦᱚᱨᱟ ᱦᱚᱨᱟ ᱧᱮᱞᱚᱜ ᱠᱟᱱ ᱫᱚ, ᱚᱱᱠᱟᱛᱮ ᱛᱟᱲᱟᱢ ᱤᱫᱤ ᱠᱟᱜᱼᱟᱭ᱾ ᱛᱟᱨᱯᱚᱨᱮ ᱱᱚᱝᱠᱟ ᱫᱷᱟᱨᱮ ᱫᱷᱟᱨᱮ ᱛᱮ, ᱫᱷᱟᱨᱮ ᱫᱷᱟᱨᱮ ᱛᱮ ᱰᱟᱝᱨᱤ ᱠᱚ, ᱥᱟᱸᱰ ᱠᱚ, ᱦᱟᱹᱛᱤ ᱠᱚ, 12 ᱠᱚ ᱵᱟᱡᱟᱣᱮᱫ ᱮᱸᱜᱟᱛᱮ᱾ ᱵᱟᱥ ᱨᱮ 12 ᱯᱮ ᱵᱟᱡᱟᱣ ᱫᱟᱲᱮᱭᱟᱜ ᱠᱟᱱᱟ᱾ ᱛᱟᱨᱯᱚᱨᱮ ᱱᱚᱜᱼᱚ ᱱᱚᱰᱮ ᱫᱚ ᱱᱟᱦᱟᱜ ᱵᱟᱨᱭᱟ ᱠᱤᱱ ᱟᱬᱜᱚ ᱞᱮᱱᱟ, ᱵᱟᱨᱭᱟ ᱠᱤᱱ ᱟᱬᱜᱚ ᱞᱮᱱᱟ᱾ ᱱᱚᱜᱼᱚ ᱱᱚᱝᱠᱟᱛᱮ ᱢᱤᱫᱴᱟᱝ ᱪᱟᱞᱟᱣᱮᱱᱟ, ᱛᱟᱨᱯᱚᱨᱮ ᱱᱚᱣᱟ ᱫᱷᱟᱨᱮ ᱫᱷᱟᱨᱮ ᱛᱮ, ᱱᱚᱣᱟ ᱯᱩᱠᱷᱨᱤ ᱫᱷᱟᱨᱮ ᱫᱷᱟᱨᱮ ᱛᱮ ᱢᱤᱫᱴᱟᱝ, ᱮᱠᱫᱚᱢ ᱦᱟᱱᱟ ᱫᱷᱟᱨᱮ ᱨᱮ ᱪᱟᱞᱟᱣ ᱠᱟᱛᱮ ᱮᱠᱫᱚᱢ ᱥᱚᱠᱛᱚ ᱠᱚ ᱡᱚᱢ ᱟᱠᱟᱫᱼᱟ᱾ ᱱᱚᱜᱼᱚ ᱱᱚᱣᱟ ᱫᱷᱟᱨᱮ ᱯᱩᱨᱟᱹ ᱠᱚ ᱠᱟᱪᱟ ᱵᱟᱪᱟ ᱟᱠᱟᱫ, ᱯᱩᱨᱟᱹ ᱱᱚᱰᱮ ᱜᱮᱠᱚ ᱡᱚᱢᱮᱫ ᱛᱟᱦᱮᱸᱫ᱾ ᱡᱚᱠᱷᱚᱱ ᱯᱷᱳᱱ ᱟᱹᱫᱤᱧᱟ ᱠᱚ, ᱡᱚᱠᱷᱚᱱ ᱠᱚ ᱯᱷᱳᱱ ᱟᱹᱫᱤᱧᱟ, ᱱᱚᱰᱮ ᱠᱚ ᱡᱚᱢᱮᱫ ᱛᱟᱦᱮᱸᱫ᱾ ᱟᱫᱚ ᱦᱮᱡ ᱮᱱᱟᱹᱧ, ᱡᱮᱛᱮ ᱵᱮᱲᱮ ᱞᱟᱭᱤᱴ ᱤᱧ ᱴᱤᱯᱟᱹᱣ ᱜᱚᱫ ᱟᱠᱟᱫ ᱮᱠᱫᱚᱢ ᱠᱷᱟᱹᱞᱤ, ᱟᱨ ᱠᱚ ᱫᱟᱹᱲ ᱠᱮᱜᱼᱟ᱾ ᱚᱱᱠᱟ ᱠᱚ ᱡᱚᱢ ᱟᱠᱟᱫ ᱯᱩᱨᱟᱹ ᱫᱷᱟᱨᱮ ᱫᱷᱟᱨᱮ ᱛᱮ᱾ ᱵᱷᱟᱹᱭ ᱫᱟᱭᱟ ᱜᱮ ᱵᱩᱡᱷᱟᱹᱜ ᱠᱟᱱᱟ᱾ ᱱᱚᱣᱟ ᱦᱩᱭ ᱴᱷᱤᱠᱟᱜ ᱦᱩᱲᱩ ᱥᱮ ᱱᱤᱛᱚᱜ ᱫᱚ ᱱᱚᱣᱟ ᱠᱚ ᱞᱮᱵᱮᱫ ᱛᱮ ᱡᱟᱹᱥᱛᱤ ᱫᱚᱠᱚ ᱠᱷᱚᱛᱤᱭᱮᱫᱼᱟ᱾ ᱡᱚᱢ ᱢᱟᱠᱚ ᱡᱚᱢᱮᱫ ᱜᱮᱭᱟ, ᱡᱚᱢ ᱠᱷᱚᱱᱟᱜ ᱫᱚ ᱚᱱᱟ ᱞᱮᱵᱮᱫ ᱛᱮ ᱡᱟᱹᱥᱛᱤ ᱠᱚ ᱠᱷᱚᱛᱤᱭᱮᱫᱼᱟ᱾ ᱟᱨ ᱡᱟᱦᱟᱸ ᱜᱮ ᱵᱷᱟᱹᱭ, ᱟᱫᱚ ᱜᱟᱯᱟ ᱢᱮᱭᱟᱝ ᱵᱷᱤᱛᱤᱨ ᱜᱮ ᱤᱨ ᱦᱚᱪᱚ ᱦᱩᱭᱩᱜᱼᱟ ᱡᱟᱦᱟᱸ ᱞᱮᱠᱟ ᱨᱮ᱾ ᱟᱫᱚ ᱛᱟᱵᱚᱱ ᱱᱚᱰᱮ ᱫᱚ ᱱᱚᱣᱟ ᱠᱚ ᱥᱩᱵᱤᱫᱷᱟ ᱟᱠᱟᱱᱟ, ᱦᱟᱱᱛᱮ ᱨᱮᱢᱟ ᱦᱩᱲᱩ ᱟᱨ ᱱᱚᱛᱮ ᱨᱮ ᱛᱟᱵᱚᱱ ᱯᱩᱠᱷᱨᱤ᱾ ᱟᱫᱚ ᱦᱩᱲᱩ ᱵᱟᱹᱫᱽ ᱨᱮ ᱦᱩᱲᱩ ᱠᱚ ᱡᱚᱢᱮᱜᱼᱟ ᱟᱨ ᱱᱚᱣᱟ ᱯᱩᱠᱷᱨᱤ ᱨᱮ ᱦᱮᱡ ᱠᱟᱛᱮ ᱫᱟᱜ ᱠᱚ ᱧᱩᱭᱮᱜᱼᱟ᱾ ᱯᱩᱨᱟᱹ ᱱᱚᱣᱟ ᱯᱩᱠᱷᱨᱤ ᱨᱮᱱᱟᱜ ᱫᱟᱜ ᱢᱟᱠᱚ ᱵᱚᱠᱚᱞ ᱵᱚᱠᱚᱞ ᱪᱟᱵᱟ ᱠᱮᱜᱼᱟ᱾ ᱜᱷᱟᱢᱯᱮ ᱦᱟᱹᱛᱤ ᱵᱟᱦᱨᱮ ᱯᱮ ᱫᱟᱲᱮ ᱟᱠᱟᱣᱟᱜᱼᱟ᱾ ᱟᱫᱚ ᱱᱟᱦᱟᱜ ᱛᱟᱵᱚᱱ ᱱᱚᱜᱼᱚ ᱱᱚᱝᱠᱟ ᱠᱚ ᱡᱚᱢ ᱟᱠᱟᱜᱼᱟ᱾ ᱟᱫᱚ ᱩᱭᱦᱟᱹᱨ ᱦᱩᱭᱩᱜ ᱠᱟᱱᱟ, ᱛᱮᱦᱮᱧ ᱛᱮᱫ ᱡᱟᱦᱟᱸ ᱞᱮᱠᱟᱨᱮ ᱪᱟᱞᱟᱣ ᱦᱚᱪᱚᱱᱤᱡ᱾ ᱱᱚᱜᱼᱚ ᱱᱚᱝᱠᱟ ᱛᱟᱵᱚᱱ ᱱᱟᱥᱮᱱᱟᱜ ᱵᱮᱨᱮᱞ ᱫᱷᱟᱨᱟ ᱧᱚᱜ ᱜᱮᱭᱟ ᱛᱚ, ᱟᱫᱚ ᱚᱱᱟᱛᱮ ᱤᱨᱚᱜ ᱦᱚᱸ ᱠᱟᱹᱴᱤᱡ ᱫᱟᱭᱟ ᱜᱮ ᱵᱩᱡᱷᱟᱹᱜ ᱠᱟᱱᱟ ᱱᱟᱦᱟᱜ᱾ ᱚᱱᱟ ᱡᱟᱦᱟᱸ ᱵᱮᱨᱮᱞ ᱜᱮᱭᱟ ᱥᱮ, ᱚᱱᱟ ᱠᱚᱫᱚ ᱦᱮᱰᱮᱡ ᱛᱤᱠᱤ ᱠᱟᱛᱮ ᱪᱟᱣᱞᱮ ᱡᱚᱠᱷᱚᱱ, ᱩᱱ ᱡᱚᱠᱷᱚᱱ ᱱᱟᱦᱟᱜ ᱜᱮᱡᱮᱨ ᱫᱷᱟᱨᱟᱜ ᱜᱮᱭᱟ, ᱚᱱᱟ ᱠᱷᱟᱹᱛᱤᱨ ᱱᱟᱦᱟᱜ ᱵᱮᱨᱮᱞ ᱨᱮ ᱵᱟᱝ ᱤᱨ ᱦᱩᱭᱩᱜ ᱠᱟᱱ ᱛᱟᱦᱮᱸᱫ᱾ ᱛᱟᱨᱯᱚᱨᱮ ᱱᱚᱛᱮ ᱦᱟᱹᱛᱤ ᱫᱤᱱ ᱠᱚ ᱦᱤᱡᱩᱜ ᱠᱟᱱᱟ, ᱚᱱᱟ ᱠᱷᱟᱹᱛᱤᱨ ᱟᱫᱚ ᱛᱮᱦᱮᱧ ᱫᱚ ᱱᱟᱦᱟᱜ ᱥᱴᱩᱰᱤᱭᱳ ᱪᱟᱞᱟᱣ ᱨᱮᱱᱟᱜ ᱢᱮᱱᱟᱜᱼᱟ᱾ ᱛᱚ ᱱᱚᱛᱮᱱᱟᱜ ᱥᱴᱩᱰᱤᱭᱳ ᱠᱚᱨᱮ ᱢᱟ ᱮᱥᱤ ᱠᱚ ᱵᱟᱹᱱᱩᱜᱼᱟ ᱥᱮ, ᱚᱱᱟ ᱫᱷᱚᱠᱚᱡ ᱛᱮ ᱩᱫᱽᱜᱟᱹᱨ ᱵᱚᱛᱚᱨ ᱛᱮ ᱵᱟᱝ ᱪᱟᱞᱟᱜ ᱥᱟᱱᱟ ᱠᱟᱱᱟ᱾ ᱟᱫᱚ ᱡᱩᱫᱤ ᱱᱟᱦᱟᱜ ᱠᱚ ᱞᱟᱹᱭ ᱜᱮ ᱠᱷᱟᱱ ᱦᱟᱸᱜ, ᱠᱚᱱᱯᱷᱟᱨᱢ ᱡᱩᱫᱤ ᱪᱟᱞᱟᱜ ᱠᱚ ᱞᱟᱹᱭᱟ, ᱛᱟᱦᱚᱞᱮ ᱱᱤᱦᱟᱹᱛᱤ ᱪᱟᱞᱟᱣ ᱦᱩᱭᱩᱜ ᱜᱮᱭᱟ᱾ ᱪᱮᱫᱟᱜ, ᱱᱟᱥᱮᱱᱟᱜ ᱤᱱᱠᱟᱹ ᱠᱚᱥᱴᱚ ᱢᱟ ᱥᱟᱦᱟᱣ ᱦᱩᱭᱩᱜ ᱜᱮᱭᱟ, ᱡᱮᱦᱮᱛᱩ ᱠᱟᱹᱢᱤ ᱵᱚᱱ ᱵᱟᱲᱟᱭᱟ ᱟᱨ ᱠᱟᱹᱢᱤ ᱞᱟᱹᱜᱤᱫ ᱠᱚ ᱦᱚᱦᱚ ᱟᱵᱚᱱᱟ, ᱵᱟᱝ ᱪᱟᱞᱟᱜ ᱛᱮᱦᱚᱸ ᱠᱷᱟᱨᱟᱯ ᱠᱚ ᱵᱷᱟᱹᱵᱤᱭᱟ᱾ ᱟᱫᱚ ᱚᱱᱟᱛᱮ ᱱᱟᱦᱟᱜ ᱡᱩᱫᱤ ᱱᱟᱦᱟᱜ ᱛᱮᱦᱮᱧ ᱥᱴᱩᱰᱤᱭᱳᱧ ᱪᱟᱞᱟᱜ ᱠᱟᱱᱟ ᱱᱟᱦᱟᱜ, ᱛᱚ ᱜᱟᱯᱟ ᱠᱷᱚᱱᱟᱜ ᱫᱚ ᱱᱟᱦᱟᱜ ᱱᱤᱦᱟᱹᱛᱤ ᱤᱨ ᱦᱚᱪᱚ ᱦᱩᱭᱩᱜᱼᱟ᱾ ᱛᱟᱨᱯᱚᱨᱮ ᱱᱟᱦᱟᱜ ᱱᱤᱛᱚᱜ ᱡᱟᱦᱟᱸ ᱱᱚᱣᱟ ᱡᱟᱭᱜᱟ ᱵᱚᱱ ᱧᱮᱞᱮᱫ ᱫᱚ, ᱡᱟᱦᱟᱸ ᱞᱟᱴᱟ ᱱᱟᱦᱟᱜ, ᱱᱚᱣᱟ ᱫᱚ ᱵᱟᱹᱨᱤᱯᱟᱫᱟ ᱨᱮᱱᱟᱜ ᱞᱟᱴᱟ ᱠᱟᱱᱟ ᱱᱟᱦᱟᱜ᱾ ᱱᱚᱣᱟ ᱞᱟᱴᱟ ᱨᱮ ᱱᱟᱦᱟᱜ ᱪᱮᱴᱨᱟ ᱢᱮᱱᱟᱭᱟ᱾ ᱚᱱᱟ ᱦᱳᱣᱟᱴᱥᱚᱯ ᱨᱮᱠᱚ ᱵᱷᱮᱡᱟ ᱟᱠᱟᱫᱤᱧᱟ ᱵᱷᱤᱰᱤᱭᱳ ᱛᱟᱵᱚᱱ, ᱧᱮᱞ ᱯᱮ ᱱᱟᱦᱟᱜ᱾ ᱱᱚᱣᱟ ᱞᱟᱴᱟ ᱨᱮ ᱢᱤᱫᱴᱟᱝ ᱯᱷᱚᱨᱮᱥᱴ ᱵᱟᱞᱟ ᱱᱟᱦᱟᱜ ᱤᱭᱟᱹ ᱠᱚ ᱞᱟᱜᱟ, ᱦᱟᱹᱱᱤ ᱚᱱᱛᱮ ᱨᱮ ᱫᱩᱲᱩᱵ ᱠᱟᱱᱟ, ᱦᱟᱹᱱᱤ ᱦᱟᱱᱛᱮ᱾ ᱚᱸᱰᱮ ᱫᱚ ᱱᱟᱦᱟᱜ ᱱᱤᱥᱟᱹ ᱤᱧᱡᱮᱠᱥᱚᱱ ᱠᱚ ᱞᱟᱜᱟᱣ ᱟᱫᱮᱭᱟ ᱯᱷᱚᱨᱮᱥᱴ ᱵᱟᱞᱟ ᱱᱟᱦᱟᱜ᱾ ᱛᱟᱨᱯᱚᱨᱮ ᱚᱠᱟ ᱥᱮᱱᱮ ᱫᱟᱹᱲ ᱠᱟᱜᱼᱟ᱾ ᱛᱟᱨᱯᱚᱨᱮ ᱚᱱᱛᱮ ᱨᱮ ᱥᱟᱵ ᱟᱹᱜᱩ ᱠᱮᱫᱮᱭᱟ ᱠᱚ ᱱᱩᱭ ᱛᱟᱨᱟ᱾ ᱯᱩᱨᱟᱹ ᱵᱮᱦᱩᱸᱥ ᱞᱮᱱ ᱛᱟᱦᱮᱱᱟᱭ᱾ ᱛᱟᱨᱯᱚᱨᱮ ᱱᱚᱣᱟ ᱵᱟᱠᱥᱟ ᱨᱮᱠᱚ ᱥᱟᱢᱵᱟᱣᱮ ᱠᱟᱱᱟ᱾ ᱱᱚᱣᱟ ᱢᱮᱲᱦᱮᱫ ᱵᱟᱠᱥᱟ ᱫᱚ ᱱᱟᱦᱟᱜ ᱵᱟᱝ ᱠᱟᱱᱟ, ᱚᱱᱟ ᱫᱚ ᱠᱷᱟᱧᱪᱟ ᱠᱟᱱᱟ, ᱠᱷᱟᱧᱪᱟ᱾ ᱠᱷᱟᱧᱪᱟ ᱨᱮᱠᱚ ᱥᱟᱢᱵᱟᱣᱮ ᱠᱟᱱᱟ᱾ ᱛᱟᱨᱯᱚᱨᱮ ᱱᱤᱛᱚᱜ ᱫᱚ ᱯᱷᱮᱱ ᱠᱚᱠᱚ ᱪᱟᱹᱞᱩ ᱟᱫᱮᱭᱟ᱾ ᱛᱟᱨᱯᱚᱨᱮ ᱥᱯᱨᱮ ᱟᱫᱮ ᱛᱟᱦᱮᱸᱫ ᱠᱚ ᱫᱟᱜ ᱠᱚ ᱢᱟᱲᱟᱝ, ᱫᱟᱜ ᱠᱚᱠᱚ ᱥᱯᱨᱮ ᱟᱫᱮ ᱛᱮ ᱯᱷᱮᱱ ᱠᱚ ᱪᱟᱹᱞᱩ ᱟᱠᱟᱫᱮᱭᱟ᱾ ᱟᱫᱚ ᱛᱟᱵᱚᱱ ᱱᱤᱛᱚᱜ ᱫᱚ ᱥᱴᱩᱰᱤᱭᱳ ᱱᱟᱦᱟᱜ ᱠᱚᱱᱯᱷᱟᱨᱢ ᱮᱱᱟ, ᱟᱫᱚ ᱥᱴᱩᱰᱤᱭᱳᱧ ᱪᱟᱞᱟᱜᱼᱟ᱾ ᱛᱩᱯᱩ ᱯᱷᱟᱨᱪᱟ ᱵᱟᱲᱟ ᱠᱟᱛᱮ, ᱯᱩᱨᱟᱹ ᱯᱷᱨᱮᱥ ᱵᱟᱲᱟ ᱠᱟᱛᱮ ᱫᱟᱠᱟ ᱠᱚ ᱡᱚᱢ ᱦᱩᱭᱱᱟ᱾ ᱜᱟᱢᱪᱷᱟ ᱫᱚ ᱚᱫᱟ ᱫᱷᱟᱨᱟ ᱜᱮᱭᱟ, ᱟᱫᱚ ᱱᱚᱣᱟ ᱜᱮ ᱱᱟᱦᱟᱜ ᱤᱫᱤ ᱦᱩᱭᱩᱜᱼᱟ᱾ ᱟᱨ ᱱᱚᱛᱮ ᱨᱮ ᱤᱧ ᱵᱟᱵᱟ ᱡᱚᱢᱮ ᱪᱷᱩᱴᱟᱹᱣ ᱠᱟᱱᱟ᱾ ᱪᱮᱫ ᱵᱟ, ᱪᱮᱫ ᱩᱛᱩ? ᱟᱹᱞᱩ ᱟᱨ ᱠᱩᱸᱫᱽᱨᱤ᱾ ᱟᱹᱞᱩ ᱟᱨ ᱠᱩᱸᱫᱽᱨᱤ, ᱴᱷᱤᱠ᱾ ᱱᱤᱭᱟᱹ ᱠᱚᱜᱮ ᱱᱤᱭᱟᱹ ᱜᱷᱟᱹᱲᱤ ᱢᱟ ᱵᱟᱡᱟᱨ ᱨᱮ ᱧᱟᱢᱚᱜ ᱠᱟᱱᱟ᱾ ᱟᱫᱚ ᱴᱷᱤᱠ ᱜᱮᱭᱟ ᱛᱟᱵᱚᱱ, ᱱᱤᱛᱚᱜ ᱫᱚ ᱟᱫᱚ ᱥᱤᱛᱩᱝ ᱦᱚᱸ ᱵᱟᱹᱲᱛᱤ ᱤᱫᱤ ᱜᱚᱫᱚᱜ ᱠᱟᱱᱟ᱾ ᱱᱤᱛᱚᱜ ᱥᱟᱢᱟᱱ ᱠᱚᱧ ᱜᱚᱜ ᱩᱛᱟᱹᱨ ᱠᱮᱜᱼᱟ ᱟᱨ ᱤᱧ ᱫᱩᱧ ᱪᱟᱞᱟᱜ ᱠᱟᱱ ᱛᱟᱵᱚᱣᱟ ᱥᱴᱩᱰᱤᱭᱳ ᱠᱟᱹᱢᱤ, ᱟᱨ ᱟᱯᱮ ᱫᱚ ᱟᱯᱮᱭᱟᱜ ᱠᱟᱹᱢᱤ ᱧᱮᱞ ᱛᱟᱯᱮ᱾ ᱡᱚᱦᱟᱨ ᱜᱮ᱾